ᱱᱤᱛᱚᱜ ᱱᱚᱛᱮ ᱠᱷᱚᱱ ᱫᱚ ᱩᱫᱽᱜᱟᱹᱨ ᱦᱚᱭ ᱦᱤᱡᱩᱜ ᱫᱚ, ᱟᱯᱮ ᱦᱚᱸ ᱦᱟᱱᱟ ᱫᱷᱟᱨᱮ ᱫᱚ ᱦᱩᱭᱩᱜᱼᱟ᱾ ᱦᱮᱸ᱾ ᱤᱥ, ᱤᱥ᱾ ᱮᱠᱴᱤᱝ ᱢᱟᱱᱮ, ᱢᱟᱱᱮ ᱥᱤᱵᱤᱞ ᱡᱤᱱᱤᱥ ᱠᱚ ᱪᱮᱫᱠᱟ ᱠᱷᱟᱴᱟ᱾ ᱫᱮᱠᱷᱤ, ᱫᱮᱠᱷᱤ᱾ ᱟᱪᱪᱷᱟ, ᱴᱷᱤᱠ ᱜᱮᱭᱟ, ᱠᱷᱟ᱾ ᱡᱚᱢ ᱠᱟᱛᱮ ᱞᱟᱹᱭ ᱢᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱞᱮᱭᱟᱜ ᱤᱭᱩᱴᱤᱭᱩᱵ ᱪᱮᱱᱮᱞ ᱛᱮ᱾ ᱟᱨ ᱛᱮᱦᱮᱧ ᱟᱹᱰᱤ ᱫᱤᱱ ᱯᱚᱨᱮ ᱤᱧ ᱢᱤᱫᱴᱟᱝ ᱱᱟᱣᱟ ᱢᱤᱫᱴᱟᱝ ᱵᱷᱤᱰᱤᱭᱳ ᱮᱛᱚᱦᱚᱵᱮᱜ ᱟᱹᱧ᱾ ᱟᱨ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱧᱮᱞ ᱛᱟᱵᱚᱱ ᱯᱮ ᱚᱲᱟᱜ ᱨᱮ ᱚᱠᱚᱭ ᱠᱚ ᱢᱮᱱᱟᱜ ᱠᱚᱣᱟ᱾ ᱛᱚ ᱱᱚᱜᱼᱚᱭ ᱢᱟᱹᱱᱤ ᱟᱨ ᱥᱟᱶᱛᱮ ᱢᱚᱱᱳ ᱦᱚᱸ ᱢᱮᱱᱟᱭ ᱜᱮᱭᱟᱭ᱾ ᱩᱱᱤ ᱫᱚ ᱯᱟᱲᱦᱟᱣ ᱯᱟᱲᱦᱟᱜ ᱠᱟᱱᱟᱭ, ᱞᱮᱯᱴᱚᱯ ᱦᱚᱸ ᱧᱮᱞᱮᱜᱼᱟᱭ, ᱡᱚᱢ ᱦᱚᱸ ᱡᱚᱢᱮᱜᱼᱟᱭ, ᱡᱚᱛᱚ ᱢᱤᱫ ᱥᱟᱶᱛᱮ ᱠᱚᱨᱟᱜᱼᱟᱭ᱾ ᱟᱨ ᱱᱩᱭ ᱫᱚ ᱱᱤᱛᱚᱜ ᱜᱮ ᱵᱮᱨᱮᱫ ᱠᱟᱛᱮ ᱡᱚᱢ ᱪᱷᱩᱴᱟᱹᱣ ᱠᱟᱱᱟᱭ᱾ ᱞᱟᱹᱭ ᱢᱮ ᱥᱟᱹᱜᱩᱱ ᱥᱮᱛᱟᱜ᱾ ᱵᱟᱥ, ᱟᱫᱚ ᱵᱟᱭ ᱞᱟᱹᱭᱟ᱾ ᱟᱢ ᱞᱟᱹᱭ ᱢᱮ ᱥᱟᱹᱜᱩᱱ ᱥᱮᱛᱟᱜ᱾ ᱫᱟᱞ ᱢᱤᱭᱟᱹᱧ, ᱞᱟᱹᱭ ᱢᱮ᱾ ᱞᱟᱹᱭ ᱢᱮ ᱥᱟᱹᱜᱩᱱ ᱥᱮᱛᱟᱜ᱾ ᱱᱩᱠᱩ ᱫᱚ ᱱᱤᱛᱚᱜ ᱪᱮᱫ ᱦᱚᱸ ᱵᱟᱠᱚ ᱞᱟᱹᱭᱮᱜᱼᱟ ᱠᱚ᱾ ᱟᱢ ᱱᱤᱛᱚᱜ ᱞᱟᱹᱭ ᱢᱮ᱾ ᱱᱩᱭ ᱫᱚ ᱵᱮᱥ ᱜᱮᱭᱟ, ᱱᱩᱭ ᱞᱟᱹᱭᱟ᱾ ᱥᱟᱹᱜᱩᱱ ᱥᱮᱛᱟᱜ᱾ ᱦᱳᱭ, ᱥᱟᱹᱜᱩᱱ ᱥᱮᱛᱟᱜ, ᱥᱟᱹᱜᱩᱱ ᱥᱮᱛᱟᱜ᱾ ᱛᱚ ᱱᱩᱠᱩ ᱫᱚ ᱠᱟᱹᱴᱤᱡ ᱞᱟᱡᱟ ᱜᱮ ᱵᱩᱡᱷᱟᱹᱣ ᱜᱮᱭᱟ ᱠᱚ᱾ ᱢᱟᱲᱟᱝ ᱠᱷᱚᱱ ᱜᱮ ᱧᱮᱞ ᱟᱠᱟᱫ ᱯᱮ, ᱛᱤᱨᱮ ᱛᱤᱨᱮ ᱪᱚ ᱢᱩᱰ ᱦᱩᱭ ᱞᱮᱠᱷᱟᱱ ᱵᱷᱤᱰᱤᱭᱳ ᱠᱚᱨᱟᱭ ᱜᱮᱭᱟ ᱠᱚ, ᱛᱤᱨᱮ ᱛᱤᱨᱮ ᱪᱚ ᱞᱟᱡᱟᱜ ᱜᱮᱭᱟ ᱠᱚ᱾ ᱟᱨ ᱱᱚᱜᱼᱚᱭ ᱱᱤᱛᱚᱜ ᱵᱨᱮᱠᱯᱷᱟᱥᱴ ᱱᱤᱭᱮ ᱛᱮ ᱫᱩᱲᱩᱵ ᱦᱩᱭ ᱠᱟᱱᱟᱞᱮ᱾ ᱟᱨ ᱥᱳᱱᱟ ᱫᱚ ᱪᱟᱞᱟᱣ ᱟᱠᱟᱱᱟᱭ ᱠᱟᱹᱢᱤ ᱛᱮ᱾ ᱛᱚ ᱱᱚᱜᱼᱚᱭ ᱧᱮᱞ ᱛᱟᱵᱚᱱ ᱯᱮ᱾ ᱟᱨ ᱵᱨᱮᱠᱯᱷᱟᱥᱴ ᱨᱮ ᱛᱮᱦᱮᱧᱟᱜ ᱢᱮᱱᱟᱜᱼᱟ ᱠᱷᱟᱹᱡᱟᱹᱲᱤ ᱟᱨ ᱪᱟ᱾ ᱤᱧ ᱫᱚ ᱮᱠᱷᱮᱱ ᱠᱷᱟᱹᱡᱟᱹᱲᱤ ᱟᱨ ᱱᱩᱠᱤᱱ ᱫᱚ ᱠᱷᱟᱹᱡᱟᱹᱲᱤ ᱥᱟᱶᱛᱮ ᱩᱛᱩ ᱥᱟᱶᱛᱮ ᱪᱟ᱾ ᱪᱚᱞᱚ ᱡᱚᱢ ᱞᱮᱜᱮ ᱞᱮ᱾ ᱟᱨ ᱱᱤᱛᱚᱜ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱠᱚᱱᱴᱤᱱᱤᱭᱩᱥᱞᱤ ᱧᱮᱞ ᱛᱟᱵᱚᱱ ᱯᱮ᱾ ᱟᱨ ᱪᱮᱫ ᱪᱮᱫ ᱠᱚᱨᱟᱣᱮᱫᱼᱟ ᱞᱮ ᱡᱷᱚᱛᱚ ᱠᱤᱪᱷᱩ ᱥᱮᱭᱟᱨ ᱯᱮᱭᱟᱞᱮ ᱱᱟᱦᱟᱜ᱾ ᱟᱨ ᱥᱳᱱᱟ ᱦᱮᱡ ᱞᱮᱠᱷᱟᱱ ᱦᱚᱸ ᱫᱮᱠᱷᱟ ᱯᱮᱭᱟᱞᱮ ᱱᱟᱦᱟᱜ᱾ ᱛᱚ ᱪᱚᱞᱚ ᱡᱚᱢ ᱞᱮᱜᱮ ᱞᱮ ᱯᱷᱟᱥᱴ᱾ ᱥᱳᱱᱟ ᱱᱤᱛᱚᱜ ᱜᱮ ᱠᱟᱹᱢᱤ ᱠᱷᱚᱱ ᱨᱩᱣᱟᱹᱲ ᱮᱱᱟᱭ᱾ ᱟᱨ ᱨᱩᱣᱟᱹᱲ ᱥᱚᱢᱚᱭ ᱱᱚᱣᱟ ᱩᱞ ᱟᱹᱜᱩ ᱛᱟᱨᱟ ᱞᱮᱜᱼᱟᱭ, ᱱᱩᱭ ᱡᱤᱫ ᱞᱮᱜᱼᱟᱭ ᱡᱮ ᱩᱞ ᱡᱚᱢᱟᱭ᱾ ᱟᱨ ᱱᱤᱛᱚᱜ ᱢᱟ ᱩᱞ ᱥᱤᱡᱚᱱ ᱟᱹᱣᱨᱤ ᱥᱮᱴᱮᱨᱚᱜᱼᱟ, ᱛᱚ ᱟᱹᱜᱩ ᱢᱟ ᱟᱹᱜᱩ ᱟᱠᱟᱫᱟᱭ 80 ᱴᱟᱠᱟ ᱠᱤᱞᱳ᱾ ᱢᱟᱱᱮ ᱧᱮᱞ ᱠᱟᱛᱮ ᱧᱮᱞ ᱛᱟᱵᱚᱱ ᱯᱮ ᱯᱩᱨᱟᱹ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱥᱤᱵᱤᱞ ᱜᱮ ᱧᱮᱞᱚᱜ ᱠᱟᱱᱟ᱾ ᱪᱮᱦᱨᱟ ᱫᱚ ᱵᱟᱝᱟ, ᱪᱚᱨᱚᱠ᱾ ᱳᱭ ᱮᱠᱤ, ᱢᱟᱱᱮ ᱢᱤᱫ ᱜᱮ ᱦᱩᱭᱱᱟ᱾ ᱟᱨ ᱱᱚᱣᱟ ᱫᱚ ᱦᱩᱭᱩᱜ ᱠᱟᱱᱟ ᱯᱩᱨᱟᱹ ᱠᱟᱸᱪᱟ ᱜᱮᱭᱟ, ᱧᱮᱞ ᱛᱟᱵᱚᱱ ᱯᱩᱨᱟᱹ ᱵᱷᱤᱛᱨᱤ ᱫᱚ ᱯᱩᱨᱟᱹ ᱠᱟᱸᱪᱟ ᱜᱮᱭᱟ, ᱢᱟᱱᱮ ᱵᱮᱨᱮᱞ ᱜᱮᱭᱟ ᱟᱨᱠᱤ, ᱥᱚᱨᱤ ᱥᱚᱨᱤ᱾ ᱟᱨ ᱱᱤᱛᱚᱜ ᱤᱧ ᱚᱱᱟ ᱠᱷᱟᱹᱛᱤᱨ ᱛᱮ ᱜᱮᱫ ᱤᱧ ᱠᱷᱤᱫᱤᱨ ᱠᱷᱤᱫᱤᱨ ᱠᱟᱛᱮ ᱵᱩᱞᱩᱝ ᱥᱟᱞᱟᱜ ᱢᱟᱹᱨᱤᱪ ᱥᱟᱞᱟᱜ ᱢᱮᱥᱟ ᱠᱟᱛᱮ ᱡᱚᱢ ᱦᱩᱭᱩᱜᱼᱟ᱾ ᱱᱚᱣᱟ ᱫᱚ ᱵᱮᱨᱮᱞ ᱩᱞ ᱞᱮᱠᱟ ᱜᱮ, ᱱᱚᱣᱟ ᱫᱚ ᱵᱤᱞᱤ ᱟᱹᱣᱨᱤ ᱵᱤᱞᱤᱜᱼᱟ᱾ ᱤᱧ ᱢᱟ ᱠᱩᱪᱤ ᱵᱤᱞᱤ ᱜᱮ ᱟᱹᱜᱩ ᱠᱟᱫᱟ᱾ ᱚᱱᱠᱟ ᱧᱮᱞ ᱠᱟᱛᱮ ᱜᱮ ᱟᱹᱜᱩ ᱠᱟᱜ᱾ ᱟᱫᱚ ᱤᱧ ᱫᱚ ᱵᱟᱲᱟᱭ ᱠᱤᱫᱟᱹᱧ᱾ ᱩᱱᱤ ᱵᱟᱭ ᱵᱟᱰᱟᱭᱟ᱾ ᱮᱠᱪᱩᱭᱮᱞᱤ ᱩᱱᱤ ᱢᱮᱝᱜᱳ ᱢᱮᱝᱜᱳᱜ ᱠᱟᱱ ᱛᱟᱦᱮᱱᱮ, ᱩᱞ ᱩᱞ ᱠᱟᱱ ᱛᱟᱦᱮᱱᱮ᱾ ᱟᱫᱚ ᱟᱹᱜᱩ ᱠᱟᱫᱮᱭᱟ ᱠᱚ ᱡᱮ, ᱢᱮᱱᱠᱷᱟᱱ ᱱᱚᱣᱟ ᱢᱟ ᱦᱩᱞᱩ ᱦᱩᱞᱩᱜ ᱠᱟᱱ ᱛᱟᱦᱮᱱᱟ ᱥᱮ ᱪᱮᱫ ᱞᱟᱹᱭ ᱠᱮᱭᱟ? ᱩᱞ, ᱩᱞ᱾ ᱦᱮᱸ, ᱦᱮᱸ᱾ ᱟᱨ ᱟᱯᱮ ᱥᱮᱱ ᱪᱮᱠᱟ ᱩᱫᱽᱜᱟᱹᱨ ᱧᱩᱨ ᱟᱠᱟᱱᱟ, ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱟᱹᱰᱤ ᱫᱤᱱ ᱟᱯᱮ ᱥᱟᱞᱟᱜ ᱨᱚᱯᱚᱲ ᱵᱟᱝ ᱦᱩᱭ ᱠᱟᱱᱟ᱾ ᱟᱨ ᱟᱞᱮ ᱱᱚᱱᱛᱮ ᱢᱟ ᱮᱛᱚ ᱢᱟᱱᱮ ᱫᱚᱢᱮ ᱜᱮ ᱩᱫᱽᱜᱟᱹᱨ ᱧᱩᱨ ᱟᱠᱟᱱᱟ᱾ ᱟᱨ ᱦᱚᱞᱟ ᱜᱮ ᱢᱤᱫᱴᱟᱝ ᱯᱷᱮᱱ ᱠᱤᱨᱤᱧ ᱟᱹᱜᱩ ᱟᱠᱟᱫᱟᱭ, ᱚᱸᱰᱮ ᱪᱟᱹᱞᱩ ᱟᱠᱟᱫ ᱞᱤᱧ, ᱛᱟᱦᱚᱸ ᱮᱱᱛᱮ ᱨᱮᱦᱚᱸ ᱢᱟᱱᱮ ᱩᱫᱽᱜᱟᱹᱨ ᱦᱟᱣᱟ ᱜᱮ ᱦᱤᱡᱩᱜ ᱠᱟᱱᱟ ᱚᱱᱛᱮ, ᱢᱟᱱᱮ ᱩᱫᱽᱜᱟᱹᱨ ᱜᱮ ᱦᱤᱡᱩᱜ ᱠᱟᱱᱟ ᱦᱚᱭ᱾ ᱱᱤᱛᱚᱜ ᱱᱚᱛᱮ ᱠᱷᱚᱱ ᱫᱚ ᱩᱫᱽᱜᱟᱹᱨ ᱦᱚᱭ ᱦᱤᱡᱩᱜ ᱫᱚ, ᱟᱯᱮ ᱦᱚᱸ ᱦᱟᱱᱟ ᱫᱷᱟᱨᱮ ᱫᱚ ᱦᱩᱭᱩᱜᱼᱟ᱾ ᱦᱮᱸ᱾ ᱤᱥ, ᱤᱥ᱾ ᱮᱠᱴᱤᱝ ᱢᱟᱱᱮ, ᱳ, ᱢᱟᱱᱮ ᱥᱤᱵᱤᱞ ᱡᱤᱱᱤᱥ ᱠᱚ ᱪᱮᱫᱠᱟ ᱠᱷᱟᱴᱟ᱾ ᱫᱮᱠᱷᱤ, ᱫᱮᱠᱷᱤ᱾ ᱟᱪᱪᱷᱟ, ᱴᱷᱤᱠ ᱜᱮᱭᱟ, ᱠᱷᱟ᱾ ᱫᱟᱫᱟ᱾ ᱡᱚᱢ ᱠᱟᱛᱮ ᱞᱟᱹᱭ ᱢᱮ᱾ ᱪᱮᱫᱠᱟ ᱵᱩᱡᱷᱟᱹᱜ ᱠᱟᱱᱟ? ᱮᱠᱫᱚᱢ ᱡᱚᱡᱚ ᱜᱮ ᱵᱩᱡᱷᱟᱹᱜ ᱠᱟᱱᱟ, ᱥᱟᱹᱨᱤ ᱠᱟᱛᱷᱟ᱾ ᱛᱚ ᱪᱚᱞᱚ ᱡᱚᱢ ᱞᱮᱜᱮ ᱞᱮ, ᱛᱟᱨᱯᱚᱨ ᱟᱵᱟᱨ ᱫᱮᱠᱷᱟᱭ ᱯᱮ ᱞᱤᱧ᱾ ᱛᱩᱯᱩ ᱵᱟᱲᱟ ᱠᱚ ᱠᱚᱢᱯᱞᱤᱴ ᱪᱟᱵᱟ ᱟᱠᱟᱱ ᱛᱟᱞᱮᱭᱟ ᱡᱚᱛᱚ ᱦᱚᱲᱟᱜ, ᱟᱨ ᱛᱮᱦᱮᱧ ᱫᱚ ᱤᱧᱟᱹᱜ ᱨᱮᱥᱴ ᱰᱮ ᱛᱟᱦᱮᱸ ᱞᱮᱱᱟ, ᱪᱚᱸᱫᱟ ᱵᱟᱝ ᱪᱚᱸᱫᱟ ᱟᱠᱟᱧ᱾ ᱮᱠᱪᱩᱭᱮᱞᱤ ᱥᱟᱭᱤᱰ ᱚᱲᱟᱜ ᱨᱮᱜᱮ ᱠᱟᱹᱴᱤᱡ ᱪᱩᱞᱩᱝ ᱜᱷᱚᱨ ᱯᱨᱚᱛᱤᱥᱴᱷᱟᱱ ᱛᱟᱦᱮᱸ ᱞᱮᱱᱟ, ᱛᱚ ᱱᱩᱠᱩ ᱡᱷᱚᱛᱚ ᱦᱚᱲ ᱥᱮᱱ ᱞᱮᱱ ᱛᱟᱦᱮᱸᱫ ᱠᱚ ᱡᱚᱢ᱾ ᱛᱚ ᱡᱚᱢ ᱵᱟᱲᱟ ᱠᱟᱛᱮ ᱦᱮᱡ ᱠᱟᱛᱮ ᱱᱤᱛᱚᱜ ᱞᱩᱰᱳ ᱠᱷᱮᱞ ᱪᱟᱹᱞᱩ ᱟᱠᱟᱱᱟ᱾ ᱢᱤᱫᱴᱟᱝ ᱜᱮᱢ ᱫᱚ ᱚᱞᱨᱮᱰᱤ ᱦᱩᱭ ᱪᱟᱵᱟ ᱟᱠᱟᱱᱟ᱾ ᱦᱟᱯᱮ, ᱨᱚᱯᱚᱲ ᱠᱟᱱᱟᱹᱧ᱾ ᱢᱤᱫᱴᱟᱝ ᱜᱮᱢ ᱚᱞᱨᱮᱰᱤ ᱦᱩᱭ ᱪᱟᱵᱟ ᱟᱠᱟᱱᱟ, ᱢᱮᱱᱠᱷᱟᱱ ᱚᱱᱟ ᱨᱮᱫᱚ ᱤᱧ ᱜᱮ ᱫᱟᱲᱮ ᱠᱟᱹᱱᱟᱹᱧ ᱟᱨ ᱢᱟᱹᱱᱤ ᱫᱟᱲᱮ ᱠᱟᱱᱟᱭ᱾ ᱟᱨ ᱱᱤᱛᱚᱜ ᱫᱚ ᱠᱟᱹᱴᱤᱡ ᱵᱨᱮᱠ ᱪᱟᱹᱞᱩᱜ ᱠᱟᱱᱟ, ᱱᱤᱛᱚᱜ ᱟᱭᱤᱥᱠᱨᱤᱢ ᱡᱚᱢᱟᱞᱮ ᱱᱟᱜ᱾ ᱛᱚ ᱱᱚᱜᱼᱚᱭ ᱱᱚᱰᱮ ᱞᱩᱰᱳ ᱪᱟᱹᱞᱩᱜ ᱠᱟᱱᱟ ᱟᱨ ᱱᱩᱭ ᱫᱚ ᱯᱟᱜᱽᱞᱤ ᱪᱟᱞᱟᱣ ᱟᱠᱟᱱᱟ ᱟᱭᱤᱥᱠᱨᱤᱢ ᱟᱹᱜᱩ᱾ ᱱᱚᱣᱟ ᱫᱚ ᱚᱱᱟ, ᱦᱳᱭ, ᱚᱱᱟ ᱚᱲᱟᱜ ᱠᱷᱚᱱ ᱜᱮ ᱟᱹᱜᱩ ᱠᱟᱜ ᱠᱚ, ᱜᱷᱚᱨ ᱯᱨᱚᱛᱤᱥᱴᱷᱟᱱ ᱚᱲᱟᱜ ᱠᱷᱚᱱ ᱜᱮ᱾ ᱱᱤᱛᱚᱜ ᱫᱚ, ᱦᱚ, ᱵᱟᱯᱨᱮ, ᱱᱤᱛᱚᱜ ᱡᱚᱢ ᱦᱩᱭᱩᱜᱼᱟ ᱟᱭᱤᱥᱠᱨᱤᱢ᱾ ᱱᱤᱛᱚᱜ ᱵᱨᱮᱠ ᱪᱟᱹᱞᱩᱜ ᱠᱟᱱᱟ, ᱟᱭᱤᱥᱠᱨᱤᱢ ᱵᱨᱮᱠ᱾ ᱤᱧᱟᱹᱜ ᱫᱚ? ᱤᱧ ᱫᱚ ᱵᱟᱨᱭᱟ ᱵᱟᱞᱟ᱾ ᱱᱮ᱾ ᱟᱢ ᱫᱚ ᱪᱮᱫ? ᱟᱢ ᱫᱚ ᱪᱮᱫ ᱢᱟᱱᱮ? ᱟᱢ ᱫᱚ ᱦᱚᱲᱢᱚ ᱨᱩᱣᱟᱹᱜ ᱠᱟᱱ ᱫᱚᱢ? ᱵᱟᱝᱟ᱾ ᱦᱮᱸ? ᱵᱟᱝᱟ᱾ ᱵᱟᱝ᱾ ତମ ଛୋଟିଆଟା ଖାଇଲି। ᱮ ᱱᱟ, ᱫᱩᱭᱴᱟ ᱛᱷᱤᱞᱟ᱾ ᱩᱱᱤᱭᱟᱜ ᱦᱚᱲᱢᱚ ᱠᱷᱟᱨᱟᱯ ᱜᱮᱭᱟ᱾ ᱥᱮᱭᱴᱟ ᱫᱮ᱾ ᱟᱯᱮ ᱵᱟᱯᱮ ᱡᱚᱢ ᱟᱠᱟᱫ ᱯᱮ ᱛᱚ ᱱᱚᱰᱮ ᱠᱷᱚᱱ? ᱚᱱᱠᱟ ᱜᱮ ᱟᱹᱜᱩ ᱠᱟᱜ ᱯᱮ᱾ ᱪᱮᱫᱟᱜ ᱵᱟᱝ ᱡᱚᱢᱟ? ᱵᱟᱝ, ᱞᱟᱹᱭ ᱤᱧ᱾ ᱛᱚ ᱱᱚᱜᱼᱚᱭ, ᱤᱧ ᱢᱟ ᱵᱟᱝ ᱪᱟᱞᱟᱣ ᱫᱟᱲᱮ ᱠᱟᱹᱧ, ᱢᱤᱫᱴᱮᱱ ᱟᱹᱜᱩ ᱠᱟᱹᱧ᱾ ᱪᱷᱩᱣᱟ, ᱛᱩ ᱮᱛᱚ ᱵᱚᱲ ᱠᱷᱟᱱᱤ, ᱮᱛᱚ ᱵᱚᱲ ᱠᱷᱟᱱᱤ᱾ ᱦᱚᱸ, ᱴᱷᱟᱱᱰᱟ ᱞᱟᱜᱮ᱾ ᱚᱞᱯᱚᱴᱟ ᱠᱷᱟ᱾ ᱚᱞᱯᱚᱴᱟ ᱠᱷᱟ᱾ ᱮᱭ, ᱱᱚᱣᱟ ᱢᱟ ᱤᱭᱟᱹ ᱪᱟᱵᱟᱭᱮᱱᱟ, ᱴᱟᱭᱤᱴ ᱪᱟᱵᱟᱭᱮᱱᱟ᱾ ᱛᱟᱦᱞᱮ ᱠᱟᱹᱴᱤᱡ ᱪᱩᱞᱩᱝ ᱢᱮᱞᱴ ᱦᱚᱪᱚᱣᱟᱜ ᱢᱮ᱾ ᱵᱟᱝ ᱡᱚᱢ ᱜᱟᱱᱚᱜᱼᱟ ᱱᱤᱛᱚᱜ ᱫᱚ᱾ ᱯᱷᱮᱱ ᱫᱚ ᱵᱚᱱᱫ ᱠᱮᱫ᱾ ᱚᱱᱮ ᱪᱟᱹᱞᱩ ᱟᱪᱷᱮ᱾ ᱪᱚ, ᱮ, ᱛᱩ ᱴᱷᱚᱱᱰᱟ ᱠᱷᱟ᱾ ᱦᱤᱡᱩᱜ ᱢᱮ ᱱᱚᱰᱮ, ᱪᱟᱹᱞᱩᱭ ᱢᱮ ᱯᱷᱮᱱ ᱴᱟ᱾ ᱚᱸᱰᱮ ᱠᱷᱩᱜ ᱠᱟᱱ ᱛᱟᱦᱮᱱ᱾ ᱟᱨ ᱱᱩᱭ ᱧᱮᱞ ᱛᱟᱵᱚᱱ ᱯᱮ, ᱢᱟᱱᱮ ᱩᱫᱽᱜᱟᱹᱨ ᱨᱮᱜᱮ ᱵᱟᱭ ᱛᱟᱦᱮᱸ ᱫᱟᱲᱮᱭᱟᱜ ᱠᱟᱱᱟ ᱯᱩᱨᱟᱹ᱾ ᱤᱧ ᱨᱟᱣᱟᱱ ᱠᱤᱫᱤᱧᱟ᱾ ᱦᱳᱭ, ᱧᱮᱞ ᱛᱟᱵᱚᱱ ᱯᱮ ᱱᱩᱭᱟᱜ ᱚᱵᱚᱥᱛᱟ᱾ ᱚᱲᱟᱜ ᱨᱮ ᱱᱤᱛᱚᱜ ᱩᱫᱽᱜᱟᱹᱨ ᱫᱤᱱ ᱨᱮᱱᱟᱜ ᱚᱵᱚᱥᱛᱟ ᱧᱮᱞ ᱛᱟᱵᱚᱱ ᱯᱮ᱾ ᱦᱚᱞᱟᱱᱟᱜ ᱱᱟᱣᱟ ᱯᱷᱮᱱ, ᱦᱚᱞᱟᱱᱟᱜ ᱱᱟᱣᱟ ᱯᱷᱮᱱ᱾ ᱟᱨ ᱦᱳᱭ, ᱚᱱᱟ ᱠᱷᱟᱹᱛᱤᱨ ᱛᱮ ᱱᱟᱣᱟ ᱯᱷᱮᱱ ᱵᱮᱵᱚᱥᱛᱷᱟ ᱠᱚᱨᱟᱣ ᱠᱟᱹᱧ, ᱛᱟᱣ ᱦᱚᱸ ᱩᱫᱽᱜᱟᱹᱨ ᱨᱮ ᱠᱚᱥᱴᱚᱜ ᱠᱟᱱᱟ ᱠᱚ᱾ ᱦᱤᱡᱩᱜ ᱢᱮ, ᱫᱩᱲᱩᱵ ᱢᱮ᱾ ᱩᱱᱤ ᱫᱚ ᱱᱤᱛᱚᱜ ᱡᱚᱢ ᱨᱮ ᱢᱮᱱᱟᱭᱟ᱾ ᱠᱟᱛᱷᱟ᱾ ᱡᱚᱢ ᱢᱮ᱾ ᱵᱟᱝ, ᱱᱤᱛᱚᱜ ᱵᱟᱝ ᱢᱮᱞᱴ ᱟᱠᱟᱱᱟ, ᱵᱮᱥ ᱵᱟᱝ ᱵᱩᱡᱷᱟᱹᱜᱼᱟ᱾ ᱵᱟᱝ? ᱟᱨ ᱞᱚᱜᱚᱱ ᱴᱟᱭᱤᱴ ᱮᱱᱟ, ᱦᱮᱸ? ᱦᱳᱭ᱾ ᱟᱨ ᱱᱚᱜᱼᱚᱭ ᱱᱤᱛᱚᱜ ᱪᱟᱹᱞᱩᱜ ᱠᱟᱱ ᱛᱟᱞᱮᱭᱟ ᱜᱮᱢ᱾ ᱮ ᱢᱟᱱᱤ᱾ ᱚᱸᱰᱮ ᱠᱤᱱ ᱞᱟᱹᱭ ᱦᱚᱪᱚ ᱠᱚᱣᱟ, ᱟᱫᱟᱜ ᱪᱚᱠᱟᱨ ᱦᱟᱨᱟᱜ ᱠᱟᱱᱟ ᱠᱚ᱾ ᱚᱱᱟ ᱠᱚ᱾ ᱮ, ᱱᱤᱛᱚᱜ ᱟᱞᱚᱢ ᱡᱚᱢᱟ, ᱥᱟᱸᱜᱮ ᱥᱟᱸᱜᱮ ᱟᱞᱚᱢ ᱡᱚᱢᱟ, ᱚᱱᱟ ᱯᱩᱨᱟᱹ ᱰᱤᱯ ᱯᱷᱨᱤᱡᱽ ᱜᱮᱭᱟ ᱥᱮ᱾ ᱫᱮ, ᱱᱚᱣᱟ ᱴᱷᱟᱱᱰᱟ, ᱤᱭᱟᱹ, ᱞᱚᱞᱚ ᱦᱚᱪᱚ ᱞᱟᱹᱭ ᱡᱚᱝ ᱟᱫᱟᱜ ᱪᱚᱠᱟᱨ ᱦᱟᱨᱟᱜ ᱠᱟᱱᱟ ᱠᱚ᱾ ᱢᱟ, ᱚᱸᱰᱮ ᱜᱮ ᱞᱟᱹᱭ ᱡᱚᱝ ᱟᱫᱟᱜ ᱪᱚᱠᱟᱨ ᱦᱟᱨᱟᱜ ᱠᱟᱱᱟ ᱠᱚ᱾ ᱮ ᱵᱟᱵᱟ, ᱞᱩᱰᱩ ᱯᱟᱹᱞᱤ ᱨᱮ ᱱᱩᱭ ᱱᱚᱝᱠᱟ ᱥᱚᱦᱟᱜᱤ ᱤᱱᱟᱹᱧ ᱦᱤᱥᱟᱹ ᱜᱮᱭᱟᱭ᱾ ᱟᱡ ᱫᱚ ᱟᱹᱰᱤ ᱪᱚᱨᱚᱠ ᱫᱟᱜ, ᱢᱟᱱᱮ, ᱵᱟᱝ ᱫᱟᱲᱮ ᱞᱟᱹᱜᱤᱫ, ᱢᱟᱱᱮ, ᱫᱟᱲᱮ ᱞᱟᱹᱜᱤᱫ ᱩᱱᱤ ᱫᱚ ᱵᱟᱭ ᱜᱮᱫ ᱦᱚᱪᱚ ᱞᱮᱫᱮ᱾ ᱫᱮᱠᱷᱤ ᱟᱡ ᱯᱟᱨᱴᱱᱟᱨ ᱢᱟ ᱟᱡ ᱥᱩᱨ ᱨᱮᱜᱮ ᱱᱟᱦᱟᱜ ᱩᱱᱤ ᱢᱟᱹᱱᱢᱤ ᱠᱚ ᱢᱮᱱᱟᱭᱟ, ᱵᱟᱥ ᱩᱱᱤ ᱫᱚ ᱦᱟᱨᱟ ᱦᱚᱪᱚ ᱠᱮᱫᱮᱭᱟ᱾ ᱯᱩᱨᱟᱹ ᱞᱟᱥᱴ, ᱯᱩᱨᱟᱹ ᱞᱟᱥᱴ᱾ ᱢᱟᱱᱮ ᱤᱱᱟᱹ ᱜᱩᱲᱤᱭᱟᱹ᱾ ᱛᱚ ᱪᱚᱞᱚ, ᱱᱤᱭᱟᱹ ᱵᱟᱨ ᱟᱨ ᱢᱤᱫ ᱡᱟᱭᱜᱟ ᱫᱟᱱ ᱦᱩᱭᱩᱜ ᱠᱟᱱᱟ, ᱧᱮᱞ ᱦᱩᱭᱩᱜᱼᱟ ᱚᱠᱚᱭᱟᱜ ᱦᱩᱭᱩᱜ ᱠᱟᱱᱟ, ᱛᱟᱨᱯᱚᱨ ᱫᱮᱠᱷᱟ ᱯᱮᱭᱟᱹᱧ ᱱᱟ᱾ ᱪᱚᱞᱚ᱾ ᱛᱚ ᱦᱮᱱᱟᱝ ᱢᱟ ᱧᱮᱞᱮᱫ ᱛᱟᱦᱮᱱ ᱯᱮ, ᱠᱷᱮᱞᱮᱫ ᱛᱟᱦᱮᱱ ᱞᱩᱰᱳ, ᱛᱚ ᱢᱤᱫ ᱫᱟᱱ ᱫᱚ ᱤᱧ ᱫᱟᱲᱮᱭᱮᱱᱟᱹᱧ ᱯᱷᱟᱨᱥᱴ, ᱟᱨ ᱥᱮᱠᱮᱱᱰ ᱫᱷᱟᱣ ᱫᱚ ᱥᱳᱱᱟ ᱫᱟᱲᱮᱭᱮᱱᱟᱭ, ᱟᱨ ᱱᱩᱭ ᱫᱚ ᱯᱨᱚᱛᱮᱠ ᱫᱷᱟᱣ ᱜᱮ ᱞᱟᱥᱴ ᱜᱮ ᱛᱟᱦᱮᱸ ᱞᱮᱱᱟᱭ᱾ ᱱᱟ ᱥᱮᱠᱮᱱᱰ ᱫᱷᱟᱣ ᱫᱚ ᱢᱟᱱᱮ ᱟᱢ ᱛᱷᱟᱨᱰ ᱞᱮᱱᱟᱢ ᱵᱟᱝ? ᱤᱧ ᱦᱟᱨᱟ ᱞᱮᱱᱟᱹᱧ ᱥᱮᱠᱮᱱᱰ ᱫᱷᱟᱣ᱾ ᱦᱳᱭ, ᱥᱮᱠᱮᱱᱰ ᱫᱷᱟᱣ ᱫᱚ ᱢᱟᱹᱱᱤ ᱫᱚ ᱛᱟᱣ ᱛᱷᱟᱨᱰ ᱮᱱᱟᱭ, ᱤᱧ ᱜᱮ ᱞᱟᱥᱴ ᱮᱱᱟᱹᱧ᱾ ᱟᱨ ᱱᱤᱛᱚᱜ ᱡᱟ ᱩᱫᱽᱜᱟᱹᱨ ᱵᱩᱡᱷᱟᱹᱜ ᱠᱟᱱᱟ, ᱧᱮᱞ ᱫᱟᱲᱮᱭᱟᱜ ᱠᱟᱱᱟ ᱯᱮ ᱪᱮᱠᱟ ᱵᱟᱞᱵᱟᱞᱟ ᱪᱟᱵᱟ ᱟᱠᱟᱱᱟᱞᱤᱧ᱾ ᱟᱨ ᱥᱳᱱᱟ ᱫᱚ ᱱᱤᱛᱚᱜ ᱪᱟᱞᱟᱜ ᱠᱟᱱᱟ ᱠᱟᱹᱴᱤᱡ ᱪᱩᱞᱩᱝ ᱟᱭᱳ ᱛᱤᱠᱤᱱ ᱴᱷᱮᱱ᱾ ᱟᱨ ᱡᱩᱫᱤ ᱜᱟᱱᱚᱜ ᱠᱟᱱᱟ ᱵᱟ ᱴᱟᱭᱤᱢ ᱦᱩᱭᱩᱜ ᱠᱟᱱᱟ, ᱵᱮᱥ ᱵᱩᱡᱷᱟᱹᱣ ᱞᱮᱠᱷᱟᱱ ᱫᱤᱫᱤ ᱟᱨ ᱟᱭᱳ ᱫᱚ ᱦᱤᱡᱩᱜ ᱟᱹᱠᱤᱱ ᱦᱟᱸᱜ, ᱚᱱᱠᱟ ᱯᱞᱮᱱ ᱢᱮᱱᱟᱜᱼᱟ, ᱮᱵᱟᱨ ᱚᱱᱠᱟ ᱠᱳᱱᱳ ᱴᱷᱤᱠ ᱵᱟᱹᱱᱩᱜᱼᱟ᱾ ᱟᱨ ᱤᱧ ᱟᱨ ᱢᱟᱹᱱᱤ ᱫᱚ ᱱᱤᱛᱚᱜ ᱱᱚᱜᱼᱚᱭ ᱦᱟᱣᱟ ᱡᱚᱢᱮᱫᱼᱟ ᱞᱤᱧ, ᱟᱨ ᱪᱤᱠᱟᱹᱭᱟᱞᱤᱧ ᱱᱤᱛᱚᱜ, ᱚᱠᱟ ᱥᱮᱱ ᱦᱚᱸ ᱵᱟᱹᱞᱤᱧ ᱪᱟᱞᱟᱣ ᱫᱟᱲᱮᱭᱟᱜᱼᱟ ᱞᱤᱧ᱾ ᱟᱨ ᱢᱚᱱᱚ ᱫᱚ ᱥᱮᱭᱟᱱᱟ ᱜᱮᱭᱟ, ᱩᱱᱤ ᱫᱚ ᱦᱟᱸᱰᱮ ᱪᱟᱞᱟᱣ ᱠᱟᱱᱟᱭ ᱠᱷᱮᱞ, ᱧᱮᱞ ᱫᱟᱲᱮᱭᱟᱜ ᱠᱟᱱᱟ ᱯᱮ᱾ ᱟᱡ ᱢᱟᱢᱚ ᱥᱟᱞᱟᱜ ᱪᱟᱞᱟᱣ ᱪᱟᱞᱟᱣ ᱛᱮ ᱯᱩᱨᱟᱹ ᱯᱟᱹᱨᱠᱟᱹᱣ ᱪᱟᱵᱟ ᱟᱠᱟᱱᱟᱭ᱾ ᱟᱨ ᱦᱳᱭ, ᱠᱷᱮᱞᱮᱫᱼᱟ ᱠᱚ᱾ ᱟᱨ ᱱᱩᱭ ᱢᱟ ᱵᱮᱪᱟᱨᱟ, ᱠᱩᱲᱤ ᱜᱤᱫᱽᱨᱟᱹ ᱠᱚ ᱵᱟᱠᱚ ᱠᱷᱮᱞᱮᱫᱼᱟ ᱠᱚ, ᱛᱚ ᱱᱩᱭ ᱚᱠᱟ ᱥᱮᱱ ᱪᱟᱞᱟᱜᱼᱟᱭ? ᱛᱚ ᱚᱱᱟ ᱠᱷᱟᱹᱛᱤᱨ ᱛᱮ ᱟᱹᱞᱤᱧ ᱱᱤᱛᱚᱜ ᱢᱳᱵᱟᱭᱤᱞ ᱠᱚ ᱧᱮᱞ ᱵᱟᱲᱟᱭᱮᱫᱼᱟ ᱞᱤᱧ, ᱟᱨ ᱯᱷᱮᱱ ᱠᱚ ᱵᱟᱦᱟᱨ ᱥᱮᱱ ᱟᱹᱜᱩ ᱟᱠᱟᱫ ᱞᱤᱧ, ᱛᱩᱞ ᱟᱹᱜᱩ ᱟᱠᱟᱫ ᱞᱤᱧ᱾ ᱱᱤᱛᱚᱜ ᱜᱮ ᱯᱷᱮᱱ ᱪᱟᱹᱞᱩ ᱤᱧ ᱦᱮᱸ, ᱵᱟᱝᱠᱷᱟᱱ ᱩᱫᱽᱜᱟᱹᱨ ᱵᱩᱡᱷᱟᱹᱜ ᱠᱟᱱᱟ᱾ ᱟᱨ ᱥᱟᱱᱛᱤ᱾ ᱱᱤᱛᱚᱜ ᱵᱟᱡᱟᱜ ᱠᱟᱱᱟ 10ᱴᱟ ᱟᱨ ᱦᱮᱱᱟᱝ 10:30 ᱦᱩᱭᱱᱟ᱾ ᱛᱚ ᱱᱤᱛᱚᱜ ᱵᱟᱡᱟᱜ ᱠᱟᱱᱟ 10:30 ᱟᱨ ᱧᱮᱞ ᱛᱟᱵᱚᱱ ᱯᱮ, ᱱᱚᱜᱼᱚᱭ ᱯᱟᱜᱽᱞᱤ ᱦᱚᱸ ᱤᱧ ᱥᱟᱞᱟᱜ ᱢᱮᱱᱟᱭᱟ, ᱢᱟᱹᱱᱤ ᱟᱨ ᱤᱧ ᱵᱟᱱᱟ ᱦᱚᱲ ᱯᱩᱨᱟᱹ ᱢᱚᱥᱟᱨᱤ ᱵᱷᱤᱛᱨᱤ ᱨᱮ ᱵᱚᱞᱚ ᱦᱩᱭ ᱠᱟᱱᱟᱞᱤᱧ ᱵᱮᱰ ᱨᱮ᱾ ᱮᱠᱪᱩᱭᱮᱞᱤ ᱛᱮ ᱦᱮᱱᱟᱝ ᱢᱟ ᱞᱟᱹᱭ ᱠᱮᱫ ᱯᱮᱭᱟᱹᱧ ᱡᱮ ᱫᱤᱫᱤ ᱠᱤ ᱟᱭᱳ ᱦᱤᱡᱩᱜ ᱠᱟᱱᱟ ᱠᱤᱱ ᱦᱟᱸᱜ, ᱛᱚ ᱟᱭᱳ ᱫᱚ ᱟᱨ ᱵᱟᱭ ᱦᱮᱡ ᱞᱮᱱᱟᱭ, ᱫᱤᱫᱤ ᱜᱮ ᱦᱮᱡ ᱞᱮᱱᱟᱭ᱾ ᱛᱚ ᱫᱤᱫᱤ ᱥᱟᱞᱟᱜ ᱜᱮ ᱨᱚᱯᱚᱲ ᱵᱟᱲᱟ ᱛᱮ ᱛᱟᱨᱯᱚᱨᱮ ᱟᱵᱟᱨ ᱫᱤᱫᱤ ᱪᱟᱞᱟᱣ ᱯᱚᱨᱮ ᱪᱚᱸᱫᱟ ᱵᱟᱥᱟᱝ ᱠᱟᱛᱮ ᱡᱚᱢ ᱵᱟᱲᱟ ᱠᱟᱛᱮ ᱛᱟᱨᱯᱚᱨ ᱥᱳᱱᱟ ᱟᱵᱟᱨ ᱦᱮᱡ ᱮᱱᱟᱭ᱾ ᱛᱚ ᱥᱳᱱᱟ ᱥᱟᱞᱟᱜ, ᱢᱟᱱᱮ ᱡᱷᱚᱛᱚ ᱢᱮᱥᱟ ᱠᱟᱛᱮ ᱟᱵᱟᱨ ᱞᱩᱰᱳ ᱠᱚ ᱠᱷᱮᱞ ᱠᱮᱭᱟ ᱞᱮ᱾ ᱢᱮᱱᱠᱷᱟᱱ ᱤᱧ ᱦᱟᱨᱟᱭᱮᱱᱟᱹᱧ ᱟᱨ ᱪᱮᱫ ᱞᱟᱹᱭ, ᱤᱧ ᱠᱷᱟᱹᱞᱤ ᱦᱟᱨᱟ ᱨᱮᱜᱮ ᱢᱮᱱᱟᱹᱧ, ᱫᱟᱲᱮ ᱜᱮ ᱵᱟᱝ ᱫᱟᱲᱮᱜ ᱠᱟᱹᱱᱟᱹᱧ᱾ ᱦᱳᱭ᱾ ᱛᱚ ᱪᱚᱞᱚ, ᱛᱮᱦᱮᱧᱟᱜ ᱵᱷᱤᱰᱤᱭᱳ ᱴᱟ ᱫᱚ ᱱᱚᱰᱮ ᱜᱮ ᱢᱩᱪᱟᱹᱫ ᱮᱫ ᱟᱹᱧ ᱱᱟᱦᱟᱜ᱾ ᱦᱩᱰᱤᱧ ᱥᱟ ᱢᱤᱫᱴᱮᱱ ᱵᱷᱤᱰᱤᱭᱳ ᱛᱟᱦᱮᱸ ᱞᱮᱱᱟ, ᱟᱨ ᱦᱚᱲᱢᱚ ᱠᱚ ᱵᱮᱥ ᱵᱟᱝ ᱛᱟᱦᱮᱸ ᱞᱮᱱᱟ, ᱚᱱᱟ ᱠᱷᱟᱹᱛᱤᱨ ᱵᱷᱤᱰᱤᱭᱳ ᱢᱟ ᱵᱟᱝ ᱵᱮᱱᱟᱣᱮᱫ ᱛᱟᱦᱮᱱᱤᱧ᱾ ᱢᱮᱱᱠᱷᱟᱱ ᱱᱤᱛᱚᱜ ᱠᱷᱚᱱ ᱪᱮᱥᱴᱟᱭᱟᱹᱧ ᱡᱮ ᱵᱷᱤᱰᱤᱭᱳ ᱠᱚ ᱡᱮᱱᱚ ᱨᱮᱜᱩᱞᱟᱨ ᱦᱤᱡᱩᱜ ᱢᱟ᱾ ᱟᱨ ᱱᱩᱠᱤᱱ ᱦᱚᱸ ᱜᱟᱯᱟ ᱨᱩᱣᱟᱹᱲ ᱟᱹᱠᱤᱱ ᱱᱟᱦᱟᱜ, ᱢᱟᱱᱮ ᱱᱮᱠᱥᱴ ᱰᱮ ᱨᱮᱜᱮ ᱨᱩᱣᱟᱹᱲ ᱟᱹᱠᱤᱱ ᱱᱟᱦᱟᱜ᱾ ᱛᱚ ᱱᱩᱠᱤᱱ ᱟᱨ ᱵᱟᱯᱮ ᱧᱮᱞ ᱫᱟᱲᱮᱭᱟᱜᱼᱟ ᱱᱟᱦᱟᱜ, ᱟᱵᱟᱨ ᱛᱤᱥ ᱠᱚᱥᱮᱱ ᱡᱩᱫᱤ ᱦᱤᱡᱩᱜ ᱟᱹᱠᱤᱱ ᱛᱚ ᱟᱵᱟᱨ ᱫᱮᱠᱷᱟ ᱯᱮᱭᱟᱹᱧ ᱦᱟᱸᱜ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱭᱟᱞᱤᱧ᱾ ᱟᱨ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱟᱨ ᱟᱹᱰᱤ ᱟᱹᱰᱤ ᱥᱟᱨᱦᱟᱣ, ᱟᱹᱞᱤᱧ ᱡᱮ ᱩᱱᱟᱹᱜ ᱫᱤᱱ ᱵᱟᱹᱞᱤᱧ ᱵᱷᱤᱰᱤᱭᱳ ᱵᱮᱱᱟᱣᱮᱫ ᱛᱟᱦᱮᱱᱟᱞᱤᱧ, ᱟᱯᱮ ᱡᱮ ᱩᱱᱟᱹᱜ ᱢᱮᱥᱮᱡᱽ ᱠᱟᱛᱮ, ᱠᱚᱢᱮᱱᱴ ᱠᱟᱛᱮ ᱠᱷᱳᱡᱽ ᱠᱷᱚᱵᱚᱨ ᱡᱮ ᱦᱟᱛᱟᱣ ᱞᱮᱜᱼᱟ ᱯᱮ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱛᱚ ᱪᱚᱞᱚ, ᱱᱤᱛᱚᱜ ᱠᱷᱚᱱ ᱪᱮᱥᱴᱟᱭᱟᱞᱤᱧ ᱱᱟᱜ ᱨᱮᱜᱩᱞᱟᱨ ᱟᱯᱰᱮᱴ ᱞᱟᱹᱜᱤᱫ᱾ ᱛᱚ ᱫᱮᱠᱷᱟ ᱡᱟᱠ ᱪᱮᱫ ᱦᱩᱭᱩᱜ ᱠᱟᱱᱟ᱾ ᱪᱚᱞᱚ, ᱥᱟᱹᱜᱩᱱ ᱧᱤᱫᱟᱹ, ᱴᱟᱴᱟ, ᱵᱟᱭ ᱵᱟᱭ᱾ ᱵᱟᱭ ᱵᱟᱭ, ᱜᱩᱰ ᱱᱟᱭᱤᱴ᱾